ᱥᱮᱱ ᱠᱚᱜ ᱜᱮᱭᱟ ᱱᱤᱦᱟᱹᱛ, ᱪᱮᱫᱟᱜ ᱥᱮ ᱢᱟᱲᱟᱝ ᱫᱷᱟᱣ ᱚᱠᱟ ᱨᱮᱞᱟᱝ ᱛᱟᱦᱮᱸ ᱞᱮᱱᱟ? ᱭᱟ᱾ ᱠᱩᱥᱤᱭᱟᱹᱲᱟ᱾ ᱱᱚᱛᱮ ᱨᱮ ᱪᱮᱫ? ᱟᱫᱚ ᱟᱞᱮ ᱫᱚ ᱴᱟᱨᱜᱮᱴ ᱠᱟᱜ ᱢᱤᱫ ᱨᱟᱣᱩᱱᱰ ᱞᱮ ᱟᱹᱪᱩᱨᱟ᱾ ᱱᱚᱣᱟ ᱤᱵᱷᱮᱱᱴ ᱵᱚᱱ ᱧᱮᱞ ᱪᱟᱵᱟ ᱠᱟᱜᱼᱟ᱾ ᱱᱚᱝᱠᱟ ᱵᱚ ᱧᱮᱞ ᱪᱟᱵᱟ ᱜᱚᱫ ᱠᱟᱜᱼᱟ᱾ ᱪᱮᱫ ᱠᱚ ᱨᱟᱠᱟᱵ ᱮᱱᱟ ᱫᱚ? ᱜᱷᱚᱲᱟ ᱪᱟ ᱪᱤᱞᱤ? ᱮᱭ, ᱫᱩ ᱚᱰᱚᱠ ᱜᱷᱚᱲᱟ᱾ ᱦᱤᱡᱩᱜ ᱢᱮ, ᱦᱟᱸᱰᱮ ᱫᱟᱹᱲ ᱧᱚᱜ ᱢᱮ ᱫᱩ᱾ ᱱᱚᱝᱠᱟ ᱜᱮ ᱵᱟᱪᱮ᱾ ᱤᱧ ᱥᱟᱢᱱᱟ ᱨᱮᱫᱚ ᱵᱟᱹᱭ ᱵᱟᱹᱭ ᱛᱮ ᱠᱩᱲᱤ ᱚᱠᱟᱨᱮ ᱚᱸᱰᱮ ᱫᱚ ᱵᱟᱹᱭ ᱵᱟᱹᱭ ᱛᱮ᱾ ᱦᱮᱸ? ᱠᱩᱲᱤ ᱚᱠᱟᱨᱮ ᱚᱸᱰᱮ ᱫᱚ ᱵᱟᱹᱭ ᱵᱟᱹᱭ ᱛᱟᱲᱟᱢ ᱞᱟᱲᱟ ᱠᱟᱜ ᱢᱮ, ᱟᱨᱦᱚᱸ ᱫᱟᱹᱲ ᱢᱮ᱾ ᱟᱨ ᱮᱠᱞᱟ ᱮᱠᱞᱟ ᱫᱚ᱾ ᱱᱩᱠᱩ ᱫᱚᱠᱚ ᱚᱰᱚᱠ ᱠᱮᱫ ᱠᱚᱣᱟ ᱪᱮ ᱪᱮᱫ? ᱟᱫᱷᱟᱨ ᱠᱟᱨᱰ, ᱟᱫᱷᱟᱨ ᱠᱟᱨᱰ ᱵᱟᱠᱚ ᱟᱹᱜᱩ ᱞᱮᱫᱟ? ᱟᱹᱰᱤ ᱜᱟᱱ ᱪᱟᱯᱚᱥ ᱜᱮᱭᱟ᱾ ᱟᱫᱚ ᱱᱚᱛᱮ ᱫᱚ ᱟᱵᱟᱨ ᱨᱤᱯᱮᱭᱟᱨᱤᱝ ᱠᱚᱫᱚ ᱪᱟᱨᱡᱟᱨ ᱛᱚ ᱵᱟᱭ ᱜᱟᱱᱚᱜ ᱠᱟᱱᱟ᱾ ᱪᱟᱨᱡᱟᱨ ᱯᱤᱱ ᱠᱚ ᱵᱚᱫᱚᱞ ᱦᱩᱭᱩᱜᱼᱟ, ᱚᱱᱟ ᱵᱚᱫᱚᱞ ᱦᱩᱭᱩᱜᱼᱟ᱾ ᱟᱫᱚ ᱢᱤᱫᱴᱤᱡ ᱥᱤ ᱴᱟᱭᱤᱯ ᱫᱚ ᱵᱟᱭ ᱜᱟᱱᱚᱜᱼᱟ᱾ ᱯᱟᱱᱛᱮᱧ ᱯᱟᱱᱛᱮ ᱨᱮᱦᱚᱸ ᱵᱟᱹᱧ ᱧᱟᱢ ᱫᱟᱲᱮᱭᱟᱜ ᱠᱚᱣᱟ᱾ ᱩᱱᱟᱹᱜ ᱢᱟᱨᱟᱝ ᱡᱟᱭᱜᱟ ᱠᱚ ᱤᱭᱟᱹ ᱠᱟᱫᱟ᱾ ᱫᱮᱞᱟ, ᱢᱤᱫ ᱨᱟᱣᱩᱱᱰ ᱫᱮᱞᱟ᱾ ᱟᱵᱮᱱ ᱦᱚᱸ ᱵᱚᱱ ᱧᱮᱞ ᱪᱟᱵᱟ ᱜᱚᱫ ᱠᱟᱹᱧ ᱢᱮᱱᱮᱫᱼᱟ᱾ ᱱᱩᱠᱩ ᱨᱮ ᱟᱠᱚ ᱫᱟᱹᱲ ᱱᱤᱛᱚᱜ ᱫᱚ᱾ ᱱᱤᱛᱚᱜ ᱫᱚ ᱱᱩᱠᱩ ᱵᱟᱠᱚ ᱫᱟᱹᱲᱟ᱾ ᱱᱩᱠᱩ ᱫᱟᱹᱲ ᱞᱟᱹᱜᱤᱫ ᱟᱹᱰᱤ ᱜᱟᱱ ᱴᱟᱭᱤᱢ ᱞᱟᱜᱟᱜᱼᱟ, ᱪᱮᱫᱟᱜ ᱥᱮ ᱩᱱᱠᱩ ᱛᱟᱨᱟ ᱠᱚ ᱨᱤᱡᱮᱠᱴ ᱮᱫ ᱠᱚᱣᱟ, ᱚᱰᱚᱠ ᱮᱫ ᱠᱚᱣᱟ ᱠᱚ᱾ ᱟᱪᱪᱷᱟ, ᱛᱤᱥ ᱱᱚᱛᱮ ᱠᱚᱭᱚᱜ ᱢᱮᱭᱟ᱾ ᱥᱟᱱᱛᱟᱲ ᱜᱮ ᱧᱮᱞᱚᱜ ᱠᱟᱱᱟ᱾ ᱤᱭᱟᱹ ᱵᱟᱦᱟ ᱞᱮᱠᱟ᱾ ᱜᱟᱹᱰᱤ, ᱜᱟᱹᱰᱤ᱾ ᱫᱟᱹᱲ ᱦᱚᱪᱚ ᱠᱮᱫ ᱠᱚᱣᱟ ᱠᱚ ᱭᱟ᱾ ᱫᱟᱲᱮᱭᱟᱱᱟ ᱠᱚ ᱵᱩᱡᱷᱟᱹᱜ ᱠᱟᱱᱟ᱾ টাকলু নাই পাশে, তার মামু ঘরে। তার মা খালি।